ᱞᱮᱠᱟ ᱢᱮᱱᱟᱜ ᱠᱚᱣᱟ ᱚᱲᱟᱜ ᱨᱮᱫᱚ? ᱟᱭᱳ ᱛᱟᱠᱚ? ᱦᱮᱸ᱾ ᱵᱮᱥ ᱜᱮ ᱢᱮᱱᱟᱜ ᱠᱚᱣᱟ᱾ ᱵᱮᱥ ᱜᱮ? ᱦᱮᱸ᱾ ᱚ, ᱟᱨ ᱨᱚᱦᱚᱭ ᱠᱚᱫᱚ ᱯᱮ ᱪᱟᱵᱟ ᱠᱮᱜᱼᱟ? ᱮᱱᱟ ᱫᱟᱹᱭ, ᱱᱚᱣᱟ ᱴᱟᱭᱤᱢ ᱨᱮᱫᱚ ᱚᱠᱚᱭ ᱨᱚᱦᱚᱭᱟ? ᱟᱫᱚ? ᱱᱤᱛᱚᱜ ᱢᱟᱠᱚ ᱤᱨᱚᱜ ᱠᱟᱱᱟ ᱥᱟᱹᱨᱫᱤ᱾ ᱚ ᱦᱚᱸ, ᱤᱨᱚᱜ, ᱦᱳᱭ ᱱᱟ, ᱤᱨᱚᱜ ᱠᱚᱫᱚ ᱯᱮ ᱪᱟᱵᱟ ᱠᱮᱜᱼᱟ? ᱤᱨᱚᱜ ᱵᱟ? ᱦᱳᱭ᱾ ᱪᱟᱹᱞᱩ ᱟᱠᱟᱱ ᱜᱮᱭᱟ᱾ ᱪᱟᱹᱞᱩ ᱟᱠᱟᱱ ᱜᱮᱭᱟ ᱵᱟ? ᱦᱳᱭ᱾ ᱟᱪᱪᱷᱟ᱾ ᱮᱱᱟ ᱥᱠᱩᱞ ᱫᱚ ᱪᱷᱩᱴᱤ ᱯᱟᱲᱟᱣᱮᱱ ᱛᱟᱯᱮᱭᱟ ᱵᱟ? ᱮᱱᱟ ᱫᱟᱹᱭ, ᱚᱱᱟ ᱫᱚ ᱥᱠᱩᱞ ᱫᱚ ᱵᱟᱝᱟ, ᱠᱚᱞᱮᱡᱽ᱾ ᱠᱚᱞᱮᱡᱽ? ᱦᱚᱸ᱾ ᱱᱟ ᱦᱳᱭ, ᱚᱱᱮ ᱥᱠᱩᱞ ᱚᱞᱚᱜ ᱜᱮᱯᱮ ᱪᱟᱞᱟᱜ ᱠᱟᱱ ᱫᱚ᱾ ᱟᱨᱦᱚᱸ ᱥᱠᱩᱞ ᱜᱮ ᱢᱮᱱᱟ᱾ ᱚᱱᱟ ᱥᱠᱩᱞ ᱫᱚ ᱠᱟᱹᱴᱤᱡ ᱜᱤᱫᱽᱨᱟᱹ ᱠᱚᱠᱚ ᱥᱮᱱᱚᱜᱼᱟ, ᱟᱨ ᱢᱟᱨᱟᱝ ᱜᱤᱫᱽᱨᱟᱹ ᱫᱚ ᱠᱚᱞᱮᱡᱽ ᱠᱚ ᱥᱮᱱᱚᱜᱼᱟ᱾ ᱚ ᱦᱚᱸ, ᱥᱠᱩᱞ ᱫᱚ ᱦᱩᱰᱤᱧ ᱜᱤᱫᱽᱨᱟᱹ ᱠᱚ ᱪᱟᱞᱟᱜᱼᱟ, ᱦᱳᱭ᱾ ᱠᱚᱞᱮᱡᱽ ᱫᱚ ᱢᱟᱨᱟᱝ ᱠᱚ᱾ ᱦᱳᱭ᱾ ᱮᱱᱟ ᱤᱧ ᱢᱟ ᱚᱝᱜᱚᱱᱵᱟᱲᱤ ᱫᱷᱟᱹᱨᱤᱡ ᱜᱤᱧ ᱚᱞ ᱟᱠᱟᱫ ᱫᱚ, ᱠᱷᱟᱹᱞᱤ ᱚᱸᱰᱟ ᱡᱚᱢ ᱛᱮᱫ ᱜᱤᱧ ᱪᱟᱞᱟᱜ ᱛᱟᱦᱮᱸ ᱫᱚ ᱟᱱᱟ᱾ ᱥᱟᱹᱨᱤ? ᱟᱨ ᱵᱟᱪᱮᱛᱟ, ᱟᱨ ᱧᱩᱛᱩᱢ ᱫᱚᱥ ᱠᱚᱛᱮᱧ ᱵᱟᱲᱟᱭᱟ, ᱟᱫᱚ ᱪᱮᱫ ᱦᱚᱸ ᱵᱟᱹᱧ ᱵᱟᱲᱟᱭᱟ᱾ ᱚᱱᱟ ᱠᱷᱟᱹᱛᱤᱨ ᱩᱱᱟᱹᱜ ᱵᱷᱟᱹᱜᱤ ᱵᱷᱟᱹᱜᱤᱢ ᱨᱚᱲ ᱫᱟᱲᱮᱭᱟᱜ ᱠᱟᱱᱟ᱾ ᱮᱱᱟ ᱫᱟᱹᱭ, ᱦᱮᱸ᱾ ᱚᱱᱟ ᱠᱟᱛᱷᱟ ᱠᱚᱫᱚ ᱯᱚᱨᱮ ᱞᱟᱝ ᱨᱚᱯᱚᱲᱟ᱾ ᱦᱮᱸ᱾ ᱪᱚᱞᱚ ᱥᱮ ᱟᱹᱛᱩ ᱫᱟᱬᱟᱱ ᱤᱫᱤᱧ ᱢᱮ᱾ ᱟᱹᱛᱩ ᱫᱟᱬᱟᱱ? ᱦᱳᱭ᱾ ᱮᱱᱟ ᱟᱞᱮ ᱟᱹᱛᱩ ᱨᱮᱫᱚ ᱪᱮᱫ ᱮᱢ ᱧᱮᱞᱟ ᱟᱢ ᱫᱚ? ᱮᱱᱟ ᱡᱟᱦᱟᱱᱟᱜ ᱠᱚᱜᱮ᱾ ᱡᱟᱦᱟᱱᱟᱜ ᱠᱚᱜᱮ? ᱟᱡᱟᱨᱮ ᱨᱮᱦᱚᱸ ᱛᱚ᱾ ᱚ ᱦᱚᱸ, ᱪᱚᱞᱚ ᱛᱚᱵᱮ᱾ ᱪᱟᱞᱟᱜ? ᱪᱚᱞᱚ᱾ ᱪᱚᱞᱚ᱾ ᱵᱟᱲᱟᱭ ᱠᱮᱜᱼᱟᱢ? ᱱᱚᱜᱼᱚ ᱱᱟ ᱠᱚᱫᱚ ᱡᱷᱚᱛᱚ ᱟᱞᱮ ᱟᱹᱛᱩ ᱨᱮᱱᱟᱜ ᱵᱟᱹᱫᱽ ᱠᱟᱱᱟ ᱱᱟ᱾ ᱱᱚᱣᱟ ᱟᱯᱮ ᱟᱹᱛᱩ ᱨᱮᱱᱟᱜ ᱡᱷᱚᱛᱚ? ᱱᱚᱣᱟ ᱫᱚᱠᱚ ᱤᱨ ᱪᱟᱵᱟ ᱜᱚᱫ ᱠᱮᱜᱼᱟ, ᱟᱨ ᱚᱱᱠᱟ ᱛᱮ ᱢᱮᱱᱟᱜ ᱜᱮᱭᱟ ᱛᱤᱱᱟᱹᱜ ᱠᱚ ᱛᱟᱨ ᱟᱹᱣᱨᱤ ᱠᱚ ᱤᱨ ᱪᱟᱵᱟᱭ ᱜᱮᱭᱟ᱾ ᱤᱨ ᱞᱟᱜᱟᱣ ᱟᱠᱟᱱ ᱜᱮᱭᱟ ᱟᱨ ᱪᱟᱵᱟᱭᱟᱠᱚ ᱦᱟᱸᱜ ᱜᱟᱯᱟ ᱢᱮᱭᱟᱝ ᱠᱚᱛᱮ ᱜᱮ᱾ ᱟᱹᱰᱤ ᱜᱟᱱ᱾ ᱮ ᱥᱟᱸᱜᱟᱛ, ᱥᱟᱸᱜᱟᱛ᱾ ᱳ, ᱤᱧ ᱫᱤᱫᱤ ᱥᱟᱸᱜᱟᱛ ᱠᱚᱲᱟ ᱠᱟᱱᱟᱭ᱾ ᱢᱮᱱᱫᱚ ᱤᱧᱤᱡ ᱦᱚᱸ ᱥᱟᱸᱜᱟᱛ ᱠᱚᱲᱟ᱾ ᱦᱟᱯᱮ, ᱱᱩᱭ ᱫᱚ ᱛᱟᱭᱚᱢ ᱛᱤᱧ ᱨᱚᱯᱚᱲᱮᱭᱟ᱾ ᱥᱟᱸᱜᱟᱛ, ᱚᱠᱟ ᱥᱮᱱᱮᱢ ᱪᱟᱞᱟᱣ ᱞᱮᱱᱟ? ᱚᱠᱟ ᱥᱮᱱᱤᱧ ᱪᱟᱞᱟᱣ ᱞᱮᱱᱟ? ᱦᱮᱸ? ᱜᱟᱰᱟ ᱫᱚ ᱵᱟᱹᱧ ᱥᱮᱱᱚᱜ ᱠᱟᱱᱟ᱾ ᱚ ᱦᱚᱸ, ᱜᱟᱰᱟᱢ ᱥᱮᱱᱚᱜ ᱠᱟᱱᱟ᱾ ᱦᱳᱭ, ᱦᱳᱭ᱾ ᱟᱪᱪᱷᱟ, ᱟᱪᱪᱷᱟ᱾ ᱦᱟᱹᱠᱩ ᱵᱟᱨᱭᱟ ᱜᱟᱱᱤᱧ ᱥᱟᱵ ᱡᱚᱝᱟᱜ ᱞᱟᱹᱜᱤᱫᱼᱟ, ᱵᱩᱡᱷᱟᱹᱣ᱾ ᱟᱫᱚ ᱞᱟᱫ ᱠᱟᱛᱮ ᱡᱚᱢ ᱥᱟᱱᱟᱧ ᱠᱟᱱᱟ᱾ ᱚ, ᱵᱚᱠᱚᱧ ᱠᱩᱲᱤ ᱱᱟ ᱵᱟᱹᱫᱽ ᱠᱚ ᱧᱮᱞ ᱥᱟᱱᱟ ᱠᱮᱫᱮᱭᱟ ᱥᱮ, ᱟᱹᱜᱩ ᱞᱮᱫᱤᱧ ᱱᱚᱛᱮ ᱜᱮ᱾ ᱚ ᱦᱚᱸ, ᱴᱷᱤᱠ ᱜᱮᱭᱟ ᱛᱚᱵᱮ᱾ ᱦᱳᱭ ᱛᱚᱵᱮ ᱢᱟ ᱤᱱᱠᱟᱹ ᱜᱮ, ᱦᱮᱸ᱾ ᱪᱤᱞᱤ ᱥᱟᱸᱜᱟᱛ? ᱟᱫᱚᱢ ᱪᱟᱞᱟᱣ ᱜᱚᱫᱚᱜ ᱠᱟᱱᱟ? ᱦᱳᱭ, ᱠᱟᱹᱴᱤᱡ ᱠᱟᱹᱢᱤ ᱠᱚ ᱢᱮᱱᱟᱜᱼᱟ ᱥᱮ, ᱚᱱᱟ ᱠᱷᱟᱹᱛᱤᱨ ᱤᱧ ᱪᱟᱞᱟᱜ ᱠᱟᱱᱟ᱾ ᱦᱳᱭ, ᱫᱮᱞᱟ ᱱᱟ, ᱫᱮᱞᱟ᱾ ᱦᱳᱭ᱾ ᱚᱱᱮ ᱚᱱᱠᱟᱛᱮ᱾ ᱮ ᱥᱟᱸᱜᱟᱛ, ᱥᱟᱸᱜᱟᱛ᱾ ᱤᱱᱟ, ᱱᱩᱭ ᱵᱩᱰᱷᱤ ᱦᱚᱸ ᱥᱟᱸᱜᱟᱛᱮ ᱦᱩᱭᱩᱜᱼᱟ? ᱦᱩᱭ ᱠᱚᱜᱼᱟ᱾ ᱪᱮᱫ ᱪᱤᱠᱟᱹᱭᱮᱱ ᱛᱮ? ᱚᱠᱟᱛᱮᱢ ᱪᱟᱞᱟᱜ ᱠᱟᱱᱟ? ᱚᱠᱟᱛᱮ ᱵᱟ? ᱦᱳᱭ᱾ ᱥᱮᱱᱚᱜ ᱠᱟᱹᱱᱟᱹᱧ ᱪᱮᱛᱟᱱ ᱴᱚᱞᱟ ᱥᱮᱱ᱾ ᱟᱪᱪᱷᱟ, ᱥᱮᱸᱜᱮᱞ ᱧᱟᱢᱚᱜᱼᱟ ᱚᱠᱟᱨᱮᱢ ᱵᱟᱲᱟᱭᱟ? ᱥᱮᱸᱜᱮᱞ ᱚᱠᱟᱨᱮ ᱧᱟᱢᱚᱜᱼᱟ? ᱦᱳᱭ, ᱦᱳᱭ᱾ ᱥᱮᱸᱜᱮᱞ ᱪᱮᱫ ᱠᱤᱨᱤᱧ ᱛᱮ? ᱠᱤᱨᱤᱧ ᱛᱮ 10 ᱴᱟᱠᱟ ᱜᱟᱱᱤᱧ ᱠᱮᱢᱟ ᱛᱟᱨᱟ ᱞᱮᱫᱼᱟ᱾ ᱠᱤᱨᱤᱧ ᱛᱮᱫᱚ ᱵᱟᱝ ᱧᱟᱢᱚᱜᱼᱟ, ᱪᱮᱫ ᱡᱩᱨᱩᱜ ᱵᱟᱠᱷᱨᱟ? ᱦᱳᱭ, ᱦᱳᱭ, ᱚᱱᱟ ᱡᱩᱨᱩᱜ ᱵᱟᱠᱷᱨᱟ ᱜᱮ ᱫᱚᱢᱮ ᱨᱟᱨᱟᱝ ᱠᱟᱱᱟ ᱥᱮ᱾ ᱮ, 2 ᱴᱟᱠᱟ ᱟᱢ ᱫᱚ ᱮᱴᱟᱜ ᱵᱷᱩᱞᱮᱢ ᱟᱸᱡᱚᱢ ᱠᱟᱜᱼᱟ, ᱚᱠᱚᱭ ᱪᱚᱠᱚ ᱵᱷᱮᱡᱟ ᱠᱟᱜ ᱢᱮᱭᱟ᱾ ᱟᱢ ᱫᱚ ᱫᱤᱭᱟᱥᱤᱞ ᱠᱤᱨᱤᱧ ᱠᱚ ᱵᱷᱮᱡᱟ ᱠᱟᱜ ᱢᱮᱭᱟ, ᱢᱟᱪᱤᱥ ᱠᱤᱨᱤᱧ᱾ ᱚ, ᱦᱳᱭ, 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 ᱥᱮᱸᱜᱮᱞ ᱡᱩᱞ ᱵᱟᱠᱷᱨᱟ᱾ ᱦᱳᱭ, ᱦᱳᱭ᱾ ᱦᱳᱭ, ᱦᱳᱭ, ᱫᱚᱠᱟᱱ ᱨᱮ ᱧᱟᱢᱚᱜᱼᱟ, ᱫᱚᱠᱟᱱ᱾ ᱫᱚᱠᱟᱱ ᱨᱮ ᱦᱳᱭ᱾ ᱵᱟᱝ, ᱟᱢ ᱫᱚ ᱚᱠᱟ ᱛᱮᱢ ᱪᱟᱞᱟᱜᱼᱟ? ᱤᱧ ᱫᱚ ᱦᱟᱱᱟ ᱪᱮᱛᱟᱱ ᱴᱚᱞᱟ, ᱛᱤᱱᱟᱹᱜ ᱫᱷᱟᱣ ᱤᱧ ᱞᱟᱹᱭᱟ? ᱟᱪᱪᱷᱟ, ᱟᱪᱪᱷᱟ, ᱟᱪᱪᱷᱟ᱾ ᱦᱮᱸ᱾ ᱠᱷᱟᱹᱞᱤ ᱧᱚᱜ ᱜᱮᱭᱟᱹᱧ ᱥᱮ ᱵᱟᱹᱧ ᱟᱸᱡᱚᱢ ᱴᱷᱤᱠ? ᱦᱳᱭ, ᱢᱟ᱾ ᱥᱟᱸᱜᱟᱛ᱾ ᱦᱚᱸ᱾ Oh no! ᱮᱱᱟ, ᱱᱩᱭ ᱫᱚ ᱪᱮᱫ ᱡᱷᱚᱛᱚ ᱦᱚᱲ ᱜᱮ ᱥᱟᱸᱜᱟᱛᱮ ᱦᱩᱭᱩᱜᱼᱟ? ᱟᱹᱛᱩ ᱴᱚᱞᱟ ᱯᱟᱲᱟ ᱨᱮ ᱡᱷᱚᱛᱚ ᱜᱮᱠᱚ ᱥᱟᱸᱜᱟᱛᱟᱭ ᱠᱟᱱᱟ, ᱠᱟᱛᱷᱟ ᱪᱮᱫ? ᱚᱠᱟ ᱥᱮᱱ ᱪᱟᱞᱟᱣ ᱞᱮᱱᱟ? ᱚᱠᱟ ᱥᱮᱱᱤᱧ ᱪᱟᱞᱟᱣ ᱞᱮᱱᱟ? ᱦᱳᱭ᱾ ᱚᱠᱟ ᱥᱮᱱ ᱟᱫᱚᱧ ᱪᱟᱞᱟᱣ ᱞᱮᱱᱟ? ᱚᱱᱟ ᱫᱚᱠᱟᱱ ᱥᱮᱱ ᱠᱷᱚᱱᱤᱧ ᱨᱩᱣᱟᱹᱲ ᱠᱟᱱᱟ᱾ ᱤᱧ ᱢᱟ ᱜᱚᱴᱟᱧ ᱯᱟᱱᱛᱮᱭᱮᱫ ᱢᱮᱭᱟ᱾ ᱪᱮᱫ ᱞᱟᱹᱠᱛᱤ ᱛᱟᱦᱮᱸᱜᱼᱟ ᱥᱮ ᱪᱮᱫ? ᱫᱚᱨᱠᱟᱨ ᱛᱟᱦᱮᱸ ᱠᱟᱱᱟ ᱟᱢ ᱴᱷᱮᱱ᱾ ᱪᱮᱫ ᱫᱚᱨᱠᱟᱨ? ᱮ, ᱠᱟᱛᱷᱟ ᱫᱚ ᱪᱮᱫ ᱦᱚᱸ ᱵᱟᱝᱟ᱾ ᱦᱮᱸ᱾ ᱥᱩᱠᱨᱤ ᱢᱤᱫᱴᱤᱡ ᱤᱧ ᱜᱚᱡ ᱟᱠᱟᱫᱮᱭᱟ᱾ ᱮ, ᱥᱩᱠᱨᱤ? ᱦᱳᱭ᱾ ᱩᱱᱤ ᱟᱯᱮ ᱩᱱᱤ ᱢᱟᱨᱟᱝ ᱥᱩᱠᱨᱤ? ᱦᱳᱭ, ᱦᱳᱭ᱾ ᱮ ᱦᱮ᱾ ᱟᱫᱚᱧ ᱜᱚᱡ ᱟᱠᱟᱫᱮᱭᱟ᱾ ᱦᱮᱸ᱾ 10 ᱠᱤᱞᱳ ᱡᱤᱞᱤᱧ ᱵᱟᱹᱲᱛᱤ ᱟᱠᱟᱫᱼᱟ᱾ ᱟᱫᱚ ᱟᱪᱪᱷᱟ᱾ ᱚᱱᱟᱜᱤᱧ ᱯᱟᱱᱛᱮᱭᱮᱫ ᱢᱮᱭᱟ, ᱟᱫᱚ ᱚᱱᱟ ᱡᱤᱞ ᱜᱮ ᱤᱫᱤᱭᱟ ᱥᱮ ᱵᱟᱝ? ᱦᱳᱭ᱾ ᱚ ᱦᱚᱸ, ᱟᱫᱚ ᱯᱩᱭᱥᱟᱹ ᱵᱟᱹᱱᱩᱜᱼᱟ᱾ ᱯᱩᱭᱥᱟᱹ ᱵᱟᱹᱱᱩᱜᱼᱟ᱾ ᱯᱩᱭᱥᱟᱹ ᱫᱚ ᱛᱟᱭᱚᱢ ᱛᱮ ᱨᱮᱦᱚᱸᱢ ᱤᱢᱟᱹᱧᱟ᱾ ᱜᱟᱱᱚᱜᱼᱟ? ᱜᱟᱱᱚᱜᱼᱟ᱾ ᱦᱮᱸ? ᱜᱟᱱᱚᱜᱼᱟ᱾ ᱛᱚᱵᱮ 10 ᱠᱤᱞᱳ ᱢᱟ ᱦᱟᱸᱜ ᱵᱟᱹᱧ ᱤᱫᱤ ᱫᱟᱲᱮᱭᱟᱜᱼᱟ, ᱤᱧ ᱫᱚ 2 ᱠᱤᱞᱳ ᱜᱟᱱ ᱫᱚᱧ ᱤᱫᱤᱭᱟ᱾ 2 ᱠᱤᱞᱳ᱾ ᱟᱨ 8 ᱠᱤᱞᱳ ᱜᱟᱱ ᱫᱚ ᱚᱠᱚᱭᱮᱢ ᱮᱢᱟ ᱠᱚᱣᱟ? ᱟᱹᱛᱩ ᱨᱮ ᱡᱷᱚᱛᱚ ᱦᱚᱲ ᱠᱚ ᱦᱟᱛᱟᱣᱟ ᱥᱮ? ᱡᱷᱚᱛᱚ ᱠᱚ ᱦᱟᱛᱟᱣ ᱦᱩᱭ ᱟᱠᱟᱫ ᱛᱮᱜᱮ ᱟᱫᱚᱧ ᱢᱮᱱᱮᱫᱼᱟ, ᱥᱟᱸᱜᱟᱛ ᱜᱮ ᱱᱟᱦᱟᱜ ᱮ ᱦᱟᱛᱟᱣᱟ᱾ ᱟᱪᱪᱷᱟ, ᱩᱱᱤ ᱟᱪᱪᱷᱟ᱾ ᱱᱟᱦᱟᱜ ᱱᱚᱜᱼᱚᱭ ᱟᱢ ᱦᱮᱸ, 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 ᱵᱩᱡᱷᱟᱹᱣ ᱠᱮᱜᱼᱟ, ᱵᱩᱡᱷᱟᱹᱣ ᱠᱮᱜᱼᱟ᱾ ᱦᱮᱸ, ᱵᱟᱲᱟᱭ ᱜᱮᱭᱟᱢ, ᱤᱧ ᱢᱟ ᱠᱟᱹᱴᱤᱡ ᱴᱟᱱᱟᱣ ᱦᱚᱲ ᱠᱟᱹᱱᱟᱹᱧ᱾ ᱪᱟᱠᱷᱱᱟ ᱨᱮ ᱞᱟᱜᱟᱜᱼᱟ ᱚᱱᱟ᱾ ᱦᱳᱭ, ᱦᱳᱭ᱾ 2 ᱠᱤᱞᱳ ᱜᱤᱧ ᱴᱟᱱᱟᱣ ᱫᱟᱲᱮᱭᱟᱜᱼᱟ, ᱵᱟᱹᱲᱛᱤ ᱫᱚ ᱵᱟᱝᱟ, ᱵᱩᱡᱷᱟᱹᱣ᱾ ᱦᱮᱸ᱾ ᱟᱨ ᱢᱤᱫᱴᱟᱝ ᱠᱟᱹᱢᱤ ᱢᱮ, ᱥᱩᱨ ᱨᱮ ᱦᱟᱴ ᱦᱩᱭᱩᱜ ᱠᱟᱱ ᱫᱚ, ᱵᱤᱨ ᱦᱟᱱᱟ ᱯᱟᱥᱴᱟ᱾ ᱚᱸᱰᱮ ᱟᱹᱠᱷᱨᱤᱧᱚᱜ ᱛᱟᱢᱟ, 8 ᱠᱤᱞᱳ ᱤᱫᱤᱭ ᱢᱮᱥᱮ, ᱢᱤᱫ ᱰᱚᱸᱰᱮᱠ ᱨᱮ ᱟᱹᱠᱷᱨᱤᱧᱚᱜ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱜᱚᱲᱚᱣᱟᱢᱟᱹᱧ ᱵᱟᱠᱷᱟᱡ᱾ ᱜᱚᱲᱚᱧᱟᱢ ᱛᱚ? ᱦᱮᱸ᱾ ᱦᱚᱸ, ᱴᱷᱤᱠ ᱜᱮᱭᱟ ᱛᱚᱵᱮ᱾ ᱪᱚᱞᱚ ᱛᱚᱵᱮ, ᱮᱢ ᱩᱛᱟᱹᱨᱟᱹᱧ᱾ ᱪᱚᱞᱚ, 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 ᱦᱮᱸ᱾ ᱪᱚᱞᱚ᱾ ᱮ, ᱥᱟᱸᱜᱟᱛ, ᱮ, ᱥᱟᱸᱜᱟᱛ, ᱥᱟᱸᱜᱟᱛ᱾ ᱟᱯᱮ ᱛᱤᱸᱜᱩ ᱞᱮᱱ ᱢᱮᱥᱮ, ᱛᱤᱸᱜᱩ ᱞᱮᱱ ᱢᱮ᱾ ᱦᱮᱸ? ᱦᱮᱡ ᱞᱮᱱ ᱢᱮ᱾ ᱪᱮᱫ ᱠᱟᱛᱷᱟ ᱢᱟᱥᱮ? ᱟᱢ ᱥᱟᱞᱟᱜ ᱠᱟᱛᱷᱟ ᱛᱟᱦᱮᱸ ᱠᱟᱱᱟ᱾ ᱠᱟᱛᱷᱟ? ᱦᱳᱭ᱾ ᱚᱠᱟ ᱞᱮᱠᱟᱱ ᱠᱟᱛᱷᱟ? ᱚᱠᱟ ᱞᱮᱠᱟᱱ ᱠᱟᱛᱷᱟ? ᱦᱮᱸ? ᱚᱠᱟᱛᱮᱢ ᱪᱟᱞᱟᱜ ᱠᱟᱱ ᱛᱮ? ᱤᱧ ᱫᱩᱧ ᱪᱟᱞᱟᱜ ᱠᱟᱱᱟ, ᱰᱟᱝᱨᱤ ᱟᱫ ᱟᱠᱟᱱᱟ, ᱚᱱᱛᱮ ᱨᱤᱧ ᱯᱟᱸᱡᱟᱭ ᱞᱟᱹᱜᱤᱫ᱾ ᱰᱟᱝᱨᱤ? ᱦᱮᱸ, ᱚᱱᱟ ᱞᱟᱴᱟ ᱵᱷᱤᱛᱤᱨ ᱥᱮᱫ ᱨᱮ᱾ ᱚ ᱦᱚᱸ, ᱢᱤᱫᱴᱟᱝ ᱠᱟᱛᱷᱟ ᱞᱟᱹᱭ ᱨᱮᱱᱟᱜ ᱛᱟᱦᱮᱸ ᱠᱟᱱᱟ᱾ ᱪᱮᱫ ᱞᱮᱠᱟᱱ ᱠᱟᱛᱷᱟ ᱛᱮ? ᱞᱟᱹᱭᱟᱹᱧ? ᱦᱮᱸ᱾ ᱤᱧ ᱥᱮ ᱦᱮᱸ᱾ ᱟᱢᱤᱧ ᱥᱤᱵᱤᱞᱟᱢ ᱠᱟᱱᱟ᱾ ᱟᱢ ᱴᱷᱮᱱ ᱡᱟᱶᱟᱭᱚᱜ ᱥᱟᱱᱟᱧ ᱠᱟᱱᱟ᱾ ᱤᱧ ᱴᱷᱮᱱ ᱡᱟᱶᱟᱭᱚᱜ ᱥᱟᱱᱟᱭᱮᱫ ᱢᱮᱭᱟ? ᱦᱳᱭ᱾ ᱤᱧᱮᱢ ᱥᱤᱵᱤᱞᱤᱧ ᱠᱟᱱᱟ? ᱦᱳᱭ᱾ ᱵᱟᱝᱟ, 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 ᱱᱚᱣᱟ ᱫᱚ ᱵᱟᱭ ᱜᱟᱱᱚᱜᱼᱟ, ᱱᱚᱣᱟ ᱫᱚ ᱵᱟᱭ ᱜᱟᱱᱚᱜᱼᱟ᱾ ᱪᱮᱫᱟᱜ ᱵᱟᱭ ᱜᱟᱱᱚᱜᱼᱟ? ᱦᱮᱸ, ᱦᱮᱸ᱾ ᱪᱮᱫᱟᱜ? ᱱᱚᱣᱟ ᱫᱚ ᱵᱟᱭ ᱜᱟᱱᱚᱜᱼᱟ᱾ ᱪᱮᱫᱟᱜ ᱵᱟᱝ ᱜᱟᱱᱚᱜᱼᱟ? ᱱᱚᱣᱟ ᱫᱚ ᱵᱟᱭ ᱜᱟᱱᱚᱜᱼᱟ᱾ ᱤᱧ ᱯᱟᱨᱮ ᱥᱤᱵᱤᱞᱟᱢ ᱠᱟᱱᱟ᱾ ᱪᱮᱫ ᱤᱧ ᱞᱟᱹᱭᱟ? ᱪᱮᱫ? ᱟᱢ ᱫᱚ ᱤᱧ ᱫᱩᱧ ᱦᱟᱛᱚᱢᱟᱭ ᱫᱚ᱾ ᱪᱮᱫᱟᱜ ᱮᱢ ᱥᱟᱸᱜᱟᱛᱟᱹᱧ ᱠᱟᱱᱟ? ᱵᱟᱝᱟ, ᱤᱱᱟᱹ ᱦᱤᱞᱳᱜ ᱥᱟᱸᱜᱟᱛᱟᱢ ᱠᱟᱱᱟ᱾ ᱟᱸᱡᱚᱢ ᱢᱮ, ᱮ ᱥᱟᱸᱜᱟᱛ᱾ ᱵᱟᱭ ᱟᱸᱡᱚᱢ ᱞᱮᱜᱼᱟ᱾ ᱦᱟᱯᱮ, ᱱᱚᱣᱟ ᱠᱟᱛᱷᱟ ᱫᱚ ᱤᱧ ᱫᱤᱫᱤ ᱜᱤᱧ ᱠᱩᱞᱤᱭᱮᱭᱟ᱾ ᱤᱧ ᱫᱤᱫᱤ ᱥᱟᱸᱜᱟᱛᱟ ᱡᱟ, ᱤᱧᱤᱧ ᱥᱟᱸᱜᱟᱛᱟᱭ ᱠᱟᱱ ᱠᱷᱟᱱ ᱫᱚ ᱦᱩᱭᱩᱜᱼᱟ᱾ ᱥᱟᱸᱜᱟᱛ ᱦᱚᱸ ᱵᱟᱭ ᱥᱟᱸᱜᱟᱛ ᱠᱟᱱᱟ᱾ ᱮ ᱫᱤ, ᱪᱮᱫ ᱮ ᱪᱤᱠᱟᱹᱭᱮᱱᱟ? ᱢᱤᱫᱴᱮᱡ ᱠᱟᱛᱷᱟᱧ ᱠᱩᱞᱤ ᱢᱮᱭᱟ᱾ ᱪᱮᱫ ᱠᱟᱛᱷᱟ? ᱤᱱᱟᱹ ᱦᱤᱞᱳᱜ ᱡᱮ ᱟᱞᱟᱝ ᱵᱟᱹᱫᱽ ᱞᱟᱝ ᱪᱟᱞᱟᱣ ᱞᱮᱱᱟ, ᱦᱮᱸ᱾ ᱵᱟᱹᱫᱽ ᱨᱮ ᱡᱟᱦᱟᱸᱭ ᱦᱚᱲᱮ ᱯᱟᱨᱚᱢᱮᱱᱟ, ᱩᱱᱤ ᱟᱢᱮᱢ ᱥᱟᱸᱜᱟᱛ ᱟᱫᱮᱭᱟ, ᱜᱚᱝ ᱠᱮᱫ ᱢᱮᱭᱟ᱾ ᱟᱨ ᱤᱧᱤᱧ ᱥᱟᱸᱜᱟᱛ ᱟᱫᱮᱭᱟ, ᱫᱟᱹᱲᱮᱜᱼᱟ᱾ ᱚᱠᱚᱭᱟᱜ ᱠᱟᱛᱷᱟᱢ ᱠᱩᱞᱤᱧ ᱠᱟᱱᱟ? ᱚᱠᱚᱭᱟᱜ ᱠᱟᱛᱷᱟ? ᱩᱱᱤ ᱡᱮ ᱥᱟᱸᱜᱟᱛ ᱥᱟᱸᱜᱟᱛ ᱮᱢ ᱦᱚᱦᱚᱣᱟᱭ ᱠᱟᱱ ᱛᱟᱦᱮᱸᱫ᱾ ᱚᱠᱚᱭ ᱱᱟ? ᱤᱧ, ᱤᱧᱟᱜ ᱠᱟᱛᱷᱟ᱾ ᱚᱦᱚ᱾ ᱤᱧᱟᱜ ᱠᱟᱛᱷᱟᱭ ᱞᱟᱹᱭᱮᱜᱼᱟ ᱱᱩᱭ ᱫᱚ᱾ ᱥᱟᱸᱜᱟᱛ ᱟᱢ ᱜᱮ? ᱦᱳᱭ, ᱦᱳᱭ, ᱤᱧ ᱜᱮ᱾ ᱧᱮᱞ ᱢᱮᱥᱮ ᱫᱤ, ᱟᱨᱮᱢ ᱥᱟᱸᱜᱟᱛ ᱟᱫᱮᱭᱟ, ᱟᱨᱮ ᱨᱚᱲᱟᱫ ᱢᱮᱭᱟ᱾ ᱟᱨ ᱤᱧ ᱠᱷᱟᱱ ᱫᱚ ᱫᱟᱹᱲᱮᱜᱼᱟ᱾ ᱮ ᱱᱟ᱾ ᱮ ᱦᱟᱛᱚᱢ, ᱟᱸᱡᱚᱢ ᱢᱮ, ᱤᱧᱤᱧ ᱞᱟᱹᱭᱮᱜᱼᱟ᱾ ᱵᱩᱡᱷᱟᱹᱣ ᱥᱮ? ᱦᱮᱸ᱾ ᱦᱟᱛᱚᱢ, ᱱᱩᱭ ᱫᱚ ᱵᱟᱭ ᱵᱟᱲᱟᱭᱟ, ᱥᱟᱹᱜᱟᱹᱭ ᱵᱟᱭ ᱵᱟᱲᱟᱭᱟ᱾ ᱱᱩᱭ ᱫᱚ ᱦᱟᱱᱟᱭ ᱥᱟᱸᱜᱟᱛᱤᱧ ᱠᱟᱱᱟ, ᱦᱟᱱᱟ, ᱦᱟᱱᱟ ᱥᱟᱸᱜᱟᱛ᱾ ᱦᱟᱱᱟ ᱥᱟᱸᱜᱟᱛ? ᱦᱟᱱᱟ ᱥᱟᱸᱜᱟᱛ᱾ ᱚ᱾ ᱤᱧ ᱫᱚ ᱦᱟᱱᱟ ᱥᱟᱸᱜᱟᱛ ᱛᱮᱫᱚ ᱵᱟᱵᱚᱱ ᱜᱟᱱᱚᱜᱼᱟ ᱟᱵᱚ ᱫᱚ᱾ ᱦᱳᱭ, ᱵᱟᱵᱚ ᱜᱟᱱᱚᱜᱼᱟ, ᱱᱩᱭ ᱫᱚ ᱵᱟᱹᱵᱩ ᱠᱟᱱᱟᱭ, ᱵᱟᱹᱵᱩ᱾ ᱵᱟᱹᱵᱩ? ᱦᱳᱭ, ᱤᱧ ᱫᱚ, ᱟᱢ ᱫᱚ ᱤᱧ ᱫᱩᱧ ᱦᱟᱛᱚᱢᱟᱭᱟ, ᱟᱢ ᱦᱚᱧ ᱦᱟᱛᱚᱢᱟᱢᱟ᱾ ᱦᱳᱭ᱾ ᱤᱧᱮᱢ ᱦᱟᱛᱚᱢᱟᱹᱧᱟ? ᱦᱮᱸ᱾ ᱟᱨ ᱱᱩᱭ ᱢᱟ ᱟᱢᱮ ᱥᱟᱸᱜᱟᱛᱟᱢ ᱠᱟᱱ ᱫᱚ᱾ ᱚᱱᱟ ᱫᱚ ᱦᱟᱱᱟ ᱥᱟᱸᱜᱟᱛ ᱫᱚ ᱵᱟᱝ ᱠᱟᱱ ᱫᱚ᱾ ᱟᱫᱚ ᱪᱮᱫ ᱥᱟᱸᱜᱟᱛ ᱠᱟᱱᱟ? ᱪᱮᱫ ᱥᱟᱸᱜᱟᱛ ᱠᱟᱱᱟ? ᱚᱠᱟ ᱞᱮᱠᱟᱧ ᱞᱟᱹᱭᱟᱢᱟ? ᱤᱧᱟᱜ ᱧᱩᱛᱩᱢ ᱜᱮ ᱥᱟᱸᱜᱟᱛ ᱴᱩᱰᱩ᱾